ᱮ, ᱥᱩᱱᱫᱨᱤ, ᱥᱩᱱᱫᱨᱤ, ᱮ, ᱥᱩᱱᱫᱨᱤ᱾ ᱪᱮᱫ ᱪᱤᱠᱟᱹᱭᱮᱱᱟ? ᱟᱵᱮᱱ ᱫᱚ ᱱᱤᱛ ᱫᱷᱟᱹᱵᱤᱡ ᱦᱚᱸ ᱠᱟᱹᱢᱤ ᱫᱚ ᱵᱟᱵᱮᱱ ᱪᱟᱵᱟ ᱠᱟᱜ᱾ ᱮᱱᱟᱝ ᱠᱷᱚᱱ ᱞᱤᱧ ᱠᱟᱹᱢᱤᱭᱟ, ᱟᱹᱵᱤᱱ ᱜᱮᱛᱚ ᱚᱠᱟ ᱛᱮᱵᱤᱱ ᱪᱟᱞᱟᱣ ᱞᱮᱱᱟ? ᱟᱹᱞᱤᱧ ᱫᱚ ᱩᱱᱤ ᱤᱭᱟᱹ ᱵᱟᱞᱟ ᱞᱤᱧ ᱯᱷᱳᱱ ᱟᱫᱮ ᱛᱟᱦᱮᱸᱫ, ᱵᱩᱡᱷᱟᱹᱣ ᱥᱮ? ᱦᱮᱸ᱾ ᱩᱱᱤ ᱠᱚᱝᱠᱨᱤᱴ ᱚᱠᱚᱭ ᱟᱹᱜᱩᱭᱮᱫᱟ, ᱯᱤᱪ ᱱᱚᱣᱟ ᱠᱚᱭ ᱟᱹᱜᱩᱭᱮᱫᱟ᱾ ᱦᱮᱸ᱾ ᱩᱱᱤ ᱵᱟᱞᱟ ᱞᱤᱧ ᱯᱷᱳᱱ ᱟᱫᱮ᱾ ᱟᱫᱚ ᱩᱱᱤ ᱜᱮ ᱦᱮᱡ ᱦᱮᱡ ᱛᱮᱜᱮ ᱵᱟᱭ ᱥᱮᱴᱮᱨ ᱦᱚᱫᱚᱜ ᱠᱟᱱᱟ, ᱚᱱᱟ ᱠᱷᱟᱹᱛᱤᱨ ᱟᱹᱞᱤᱧ ᱠᱟᱹᱴᱤᱡ ᱵᱷᱟᱵᱽᱱᱟ ᱨᱮ ᱢᱮᱱᱟᱜ ᱞᱤᱧᱟ, ᱵᱩᱡᱷᱟᱹᱣ᱾ ᱮ, ᱯᱤᱱᱰᱤᱞᱤ, ᱯᱤᱱᱰᱤᱞᱤ, ᱦᱮᱡ ᱞᱮᱢ, ᱥᱩᱨ ᱛᱮ ᱦᱮᱡ ᱞᱮᱢ, ᱱᱚᱰᱮ ᱦᱮᱡ ᱞᱮᱢ᱾ ᱪᱮᱫ ᱪᱤᱠᱟᱹᱭᱮᱱᱟ? ᱟᱢ ᱫᱚ ᱠᱟᱹᱢᱤ ᱨᱮᱫᱚ ᱢᱚᱱᱮ ᱵᱟᱹᱱᱩᱜ ᱛᱟᱢᱟ? ᱢᱮᱱᱟᱜᱼᱟ, ᱱᱚᱜᱼᱚᱭ ᱫᱚᱧ ᱠᱟᱹᱢᱤ ᱠᱟᱱ ᱜᱮ᱾ ᱢᱚᱱᱮ ᱢᱮᱱᱟᱜᱼᱟ? ᱦᱳᱭ᱾ ᱛᱚᱵᱮ ᱫᱚ ᱟᱢ ᱫᱚ ᱟᱫᱚ ᱦᱟᱱᱛᱮ ᱱᱟᱛᱮᱢ ᱠᱚᱭᱚᱜᱮᱫ ᱫᱚ, ᱵᱷᱟᱹᱜᱤ ᱴᱷᱤᱠ ᱠᱟᱹᱢᱤ ᱢᱮ, ᱵᱟᱠᱷᱟᱡ ᱫᱚ ᱦᱟᱸᱜ ᱢᱩᱡᱩᱨᱤ ᱦᱚᱸ ᱵᱟᱢ ᱧᱟᱢᱟ᱾ ᱟᱫᱚᱧ ᱠᱟᱹᱢᱤ ᱠᱟᱱ ᱜᱮ ᱫᱚ᱾ ᱠᱟᱹᱢᱤ ᱠᱟᱱ ᱜᱮ? ᱦᱳᱭ᱾ ᱟᱪᱪᱷᱟ, ᱞᱟᱹᱭ ᱢᱮᱥᱮ, ᱟᱢ ᱫᱚ ᱛᱤᱱᱟᱹᱜ ᱫᱤᱱ ᱠᱟᱹᱢᱤᱢ ᱦᱮᱡ ᱟᱠᱟᱱᱟ ᱢᱟᱥᱮ? ᱦᱮᱡ ᱟᱠᱟᱱᱟᱹᱧ ᱰᱷᱮᱨ ᱫᱤᱱ ᱜᱮ, ᱮᱠᱷᱟᱱ ᱵᱟᱹᱧ ᱦᱤᱥᱟᱹᱵ ᱟᱠᱟᱫ ᱛᱤᱱᱟᱹᱜ ᱫᱤᱱᱤᱧ ᱦᱮᱡ ᱟᱠᱟᱱᱟ᱾ ᱵᱟᱢ ᱦᱤᱥᱟᱹᱵ ᱟᱠᱟᱫ? ᱵᱟᱹᱧ ᱦᱤᱥᱟᱹᱵ ᱟᱠᱟᱫ᱾ ᱴᱷᱤᱠ ᱜᱮᱭᱟ, ᱴᱷᱤᱠ ᱜᱮᱭᱟ, ᱧᱮᱞᱮᱜᱼᱟ, ᱱᱚᱛᱮ ᱧᱚᱜ ᱦᱤᱡᱩᱜ ᱢᱮ, ᱱᱚᱛᱮ ᱧᱚᱜ ᱦᱤᱡᱩᱜ ᱢᱮ᱾ ᱦᱮᱸ, ᱩᱱᱤ ᱨᱮ, ᱦᱤᱡᱩᱜ, ᱟᱢ ᱦᱚᱸ ᱦᱤᱡᱩᱜ ᱢᱮ, ᱱᱚᱰᱮ ᱧᱮᱞ ᱞᱮᱫ ᱛᱟᱵᱮᱱ᱾ ᱟᱫᱚ ᱟᱭᱟᱜ ᱦᱚᱸ ᱢᱤᱫ ᱫᱷᱟᱨᱮ᱾ ᱟᱫᱚ ᱪᱮᱫ ᱛᱟᱢ ᱧᱩᱛᱩᱢ? ᱥᱩᱱᱫᱨᱤ ᱴᱩᱰᱩ ᱥᱮ? ᱦᱳᱭ, ᱦᱳᱭ᱾ ᱥᱩᱱᱫᱨᱤ ᱴᱩᱰᱩ? ᱴᱩᱰᱩ ᱫᱚ ᱵᱟᱝᱟ, ᱥᱚᱨᱮᱱ᱾ ᱚ, ᱥᱩᱱᱫᱨᱤ ᱥᱚᱨᱮᱱ ᱵᱟ? ᱦᱳᱭ, ᱦᱳᱭ᱾ ᱥᱩᱱᱫᱨᱤ, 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 ᱥᱩᱱᱫᱨᱤ ᱥᱚᱨᱮᱱ᱾ ᱟᱪᱪᱷᱟ, ᱦᱚᱞᱟ ᱫᱚ ᱵᱟᱢ ᱦᱮᱡ ᱟᱠᱟᱱᱟ? ᱪᱮᱫᱟᱜ ᱵᱟᱝᱟ, ᱦᱮᱡ ᱟᱠᱟᱱᱟᱞᱤᱧ᱾ ᱦᱮᱡ ᱟᱠᱟᱱᱟ? ᱦᱮᱸ᱾ ᱚ, ᱱᱚᱸᱰᱮ ᱢᱟ ᱵᱟᱝ ᱚᱞ ᱟᱠᱟᱱᱟ ᱥᱩᱱᱫᱨᱤ, ᱦᱚᱞᱟᱢ ᱦᱮᱡ ᱞᱮᱱᱟ ᱢᱮᱱᱛᱮ᱾ ᱧᱮᱞ ᱵᱤᱱ, ᱟᱹᱵᱤᱱ ᱜᱮ ᱵᱟᱹᱵᱤᱱ ᱚᱞ ᱟᱠᱟᱫᱼᱟ, ᱱᱟᱦᱟᱜ ᱟᱹᱞᱤᱧ ᱵᱤᱱ ᱫᱚᱥᱮᱫ ᱞᱤᱧᱟ, ᱵᱟᱹᱞᱤᱧ ᱦᱮᱡ ᱟᱠᱟᱱᱟ᱾ ᱦᱮᱡ ᱞᱮᱱᱟ ᱵᱤᱱ? ᱦᱮᱡ ᱟᱠᱟᱱᱟᱞᱤᱧ, ᱟᱹᱵᱤᱱ ᱜᱮ ᱦᱟᱺᱰᱤ ᱧᱩ ᱥᱮ ᱚᱠᱟ ᱛᱮᱵᱤᱱ ᱪᱟᱞᱟᱣ ᱮᱱᱟ? ᱚᱦᱚ, ᱦᱳᱭ, ᱦᱳᱭ, ᱴᱷᱤᱠ ᱠᱟᱛᱷᱟ, ᱴᱷᱤᱠ᱾ ᱟᱪᱪᱷᱟ, ᱯᱮᱱᱰᱮᱞᱤ᱾ ᱟᱪᱪᱷᱟ, ᱯᱮᱱᱰᱮᱞᱤ, ᱟᱢ ᱥᱳᱢᱵᱟᱨ ᱦᱤᱞᱳᱜ ᱵᱟᱢ ᱦᱮᱡ ᱟᱠᱟᱱᱟ ᱥᱮ? ᱪᱮᱫᱟᱜ ᱵᱟᱝᱟ? ᱦᱮᱡ ᱟᱠᱟᱱ ᱛᱟᱦᱮᱱ ᱜᱤᱧ᱾ ᱦᱮᱡ ᱟᱠᱟᱱᱟᱢ? ᱦᱳᱭ ᱯᱟᱨᱟ᱾ ᱛᱚ ᱱᱚᱰᱮ ᱢᱟ ᱵᱟᱝ ᱚᱞ ᱟᱠᱟᱱ᱾ ᱩᱯᱷ, ᱟᱫᱚ ᱤᱧ ᱫᱚ ᱪᱤᱠᱟᱹᱧ ᱵᱟᱲᱟᱭᱟ ᱢᱟᱥᱮ? ᱟᱹᱵᱤᱱ ᱜᱮ ᱦᱟᱱᱟ ᱤᱭᱟᱹ ᱥᱮᱱ ᱵᱤᱱ ᱪᱟᱞᱟᱣᱮᱱ᱾ ᱚᱠᱟ ᱥᱮᱱ, ᱱᱚᱣᱟ ᱥᱮᱱ? ᱤᱭᱟᱹ ᱴᱟᱺᱰᱤ᱾ ᱚ, ᱴᱟᱺᱰᱤ ᱡᱚᱝ ᱵᱟ? ᱦᱳᱭ᱾ ᱦᱳᱭ, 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 ᱴᱟᱺᱰᱤ ᱡᱚᱝ ᱤᱧ ᱪᱟᱞᱟᱣ ᱞᱮᱱᱟ᱾ ᱦᱳᱭ, ᱦᱳᱭ, ᱚᱞ ᱫᱩᱧ ᱦᱤᱲᱤᱧ ᱞᱮᱫᱼᱟ, ᱴᱷᱤᱠ ᱠᱟᱱᱟ᱾ ᱵᱟᱹᱵᱤᱱ ᱴᱷᱤᱠᱟᱹᱭᱮᱫ᱾ ᱚ, ᱥᱳᱢᱵᱟᱨᱮᱢ ᱦᱮᱡ ᱟᱠᱟᱱᱟ? ᱦᱮᱡ ᱟᱫᱚᱧ ᱟᱠᱟᱱᱟ᱾ ᱚᱠᱟᱭᱮᱫ ᱛᱟᱢᱟ, ᱦᱮᱸ? ᱥᱳᱢᱵᱟᱨ᱾ ᱟᱢ ᱛᱚᱵᱮ ᱦᱚᱞᱟᱢ ᱦᱮᱡ ᱟᱠᱟᱱᱟ? ᱦᱳᱭ, ᱦᱮᱡ ᱟᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱦᱮᱸ, ᱴᱷᱤᱠ ᱜᱮᱭᱟᱧ ᱜᱤᱰᱤ ᱠᱮᱫ ᱛᱟᱵᱮᱱᱟ᱾ ᱫᱩ, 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 ᱠᱟᱹᱢᱤ ᱵᱮᱱ, ᱠᱟᱹᱢᱤ ᱵᱮᱱ᱾ ᱟᱪᱪᱷᱟ ᱜᱚᱝᱠᱮ, ᱠᱟᱹᱢᱤ ᱢᱟᱞᱤᱧ ᱠᱟᱹᱢᱤᱭᱟ᱾ ᱢᱮᱱᱠᱷᱟᱱ ᱚᱲᱟᱜ ᱠᱚᱨᱮ ᱚᱥᱩᱵᱤᱫᱷᱟ ᱢᱮᱱᱟᱜᱼᱟ ᱥᱮ, 400 ᱜᱟᱱ ᱴᱟᱠᱟ ᱵᱤᱱ ᱮᱢᱟᱞᱤᱧ ᱠᱷᱟᱱ ᱜᱟᱱ ᱠᱚᱜᱼᱟ᱾ ᱟᱪᱪᱷᱟ, ᱟᱪᱪᱷᱟ, 400 ᱴᱟᱠᱟ ᱞᱟᱹᱠᱛᱤ ᱵᱟ? ᱦᱳᱭ᱾ ᱟᱪᱪᱷᱟ, ᱱᱚᱜᱼᱚᱭ ᱡᱤᱱᱤᱥᱴᱟ ᱦᱩᱭᱩᱜ ᱠᱟᱱᱟ, 400 ᱫᱚᱧ ᱮᱢ ᱫᱟᱲᱮᱭᱟᱵᱤᱱ ᱜᱮᱭᱟ, ᱢᱮᱱᱠᱷᱟᱱ ᱵᱤᱞ ᱛᱮ ᱟᱹᱣᱨᱤ ᱯᱟᱥᱚᱜᱼᱟ᱾ ᱵᱤᱞ ᱯᱟᱥ ᱞᱮᱱᱠᱷᱟᱱ ᱮᱢᱟᱵᱤᱱᱟᱹᱧ ᱦᱟᱸᱜ᱾ ᱦᱮᱸ ᱜᱚᱝᱠᱮ, ᱫᱤᱱ ᱜᱮᱵᱤᱱ ᱞᱟᱹᱭᱟ, ᱮᱢᱟᱞᱤᱧᱟ ᱵᱤᱱ, ᱮᱢᱟᱞᱤᱧᱟ ᱵᱤᱱ, ᱛᱤᱥ ᱟᱫᱚ ᱵᱤᱱ ᱮᱢᱟᱞᱤᱧᱟ? ᱚᱱᱠᱟ ᱛᱮᱫᱚ ᱪᱤᱠᱟᱹ ᱟᱞᱮ ᱚᱲᱟᱜ ᱦᱚᱲ ᱠᱚ ᱪᱟᱞᱟᱜᱼᱟ ᱢᱟᱥᱮ? ᱵᱤᱞ ᱵᱟᱝ ᱯᱟᱥ ᱟᱠᱟᱱᱟ ᱥᱮ, ᱚᱱᱟ ᱠᱟᱛᱷᱟ ᱜᱮ, ᱵᱟᱠᱷᱟᱡ ᱫᱚ ᱮᱢ ᱜᱤᱫᱽᱨᱟᱹ ᱠᱚ ᱪᱮᱫ ᱠᱚ ᱡᱚᱢ ᱛᱤᱧᱟ ᱤᱧ ᱦᱚᱸ ᱢᱟᱥᱮ? 200 ᱜᱟᱱᱤᱧ ᱫᱚᱨᱠᱟᱨᱚᱜ ᱠᱟᱱᱟ᱾ ᱟᱢ ᱦᱚᱸ 200? ᱦᱳᱭ᱾ ᱟᱢ ᱰᱟᱺᱜᱩᱣᱟᱹ ᱠᱩᱲᱤ ᱫᱚ ᱪᱮᱫ ᱛᱟᱢ ᱫᱚᱨᱠᱟᱨ ᱢᱟᱥᱮ? ᱟᱫᱚ ᱤᱧ ᱫᱚ ᱵᱟᱹᱧ ᱥᱟᱡᱟᱣᱟ᱾ ᱚ ᱦᱚᱸ, ᱥᱟᱡᱟᱣᱟ᱾ ᱟᱫᱚ ᱵᱤᱞ ᱜᱮ ᱵᱟᱝ ᱯᱟᱥ ᱟᱠᱟᱱᱟ, ᱵᱟᱠᱷᱟᱡ ᱤᱧ ᱮᱢᱟ ᱵᱤᱱᱟ᱾ ᱴᱷᱤᱠ ᱜᱮᱭᱟ, ᱠᱟᱹᱢᱤ ᱵᱟᱲᱟ ᱞᱮᱵᱤᱱ, ᱦᱮᱸ, ᱠᱟᱹᱢᱤ ᱵᱤᱱ, ᱫᱩ, ᱫᱩ, ᱠᱟᱹᱢᱤ ᱵᱤᱱ, ᱧᱮᱞ ᱟᱵᱚᱱ᱾ ᱵᱟᱝᱟ, ᱵᱟᱝᱟ, ᱟᱢ ᱮᱢᱟᱞᱤᱧ ᱢᱮᱥᱮ᱾ ᱦᱮᱸ, ᱠᱟᱹᱢᱤ ᱪᱟᱵᱟ ᱞᱮᱵᱤᱱ᱾ ᱠᱟᱹᱢᱤ ᱜᱮ ᱫᱚᱞᱤᱧ᱾ ᱠᱟᱛᱷᱟ ᱵᱟᱹᱵᱤᱱ ᱵᱩᱡᱷᱟᱹᱣᱟ, ᱠᱟᱹᱢᱤ ᱪᱟᱵᱟ ᱞᱮᱵᱤᱱ, ᱮᱢᱟ ᱵᱤᱱ ᱠᱟᱹᱱᱟᱹᱧ᱾ ᱟᱫᱚ ᱮᱢ ᱢᱟᱲᱟᱝ ᱟᱹᱞᱤᱧ ᱞᱮᱠᱷᱟᱱ ᱵᱤᱱ ᱞᱚᱜᱚᱱ ᱧᱚᱜ ᱞᱤᱧ ᱠᱟᱹᱢᱤ ᱛᱮᱞᱤᱧ ᱪᱟᱞᱟᱜᱼᱟ᱾ ᱠᱟᱹᱢᱤ ᱦᱚᱸ ᱵᱟᱹᱵᱤᱱ ᱠᱟᱹᱢᱤᱭᱟ, ᱠᱟᱹᱢᱤ ᱪᱟᱵᱟᱭ ᱵᱤᱱ, ᱮᱢᱟ ᱵᱤᱱᱟ᱾ ᱟᱹᱵᱤᱱ ᱠᱟᱛᱷᱟ ᱵᱟᱹᱵᱤᱱ ᱵᱩᱡᱷᱟᱹᱣᱟ, ᱚᱱᱠᱟ ᱠᱷᱟᱱ ᱫᱚ ᱵᱟᱹᱵᱤᱱ ᱮᱢᱟᱞᱤᱧᱟ ᱡᱩᱫᱤ ᱵᱤᱞ, ᱟᱹᱞᱤᱧ ᱵᱟᱹᱞᱤᱧ ᱠᱟᱹᱢᱤᱭᱟ᱾ ᱠᱟᱹᱢᱤ ᱵᱤᱱ, ᱠᱟᱹᱢᱤ ᱵᱤᱱ, ᱠᱟᱛᱷᱟ ᱞᱤᱧ ᱮᱢᱟ ᱵᱤᱱ ᱠᱟᱱᱟ, ᱟᱞᱚᱵᱤᱱ ᱨᱟᱹᱜᱤᱜᱼᱟ, ᱠᱟᱹᱢᱤ ᱵᱤᱱ, ᱮᱢᱟ ᱵᱤᱱ, ᱮᱢᱟ ᱵᱤᱱ᱾ ᱮᱢᱟᱞᱤᱧᱟ ᱵᱤᱱ ᱛᱚ? ᱠᱟᱹᱢᱤ ᱱᱚᱜᱼᱚᱭ ᱞᱤᱧ ᱪᱟᱵᱟ, ᱛᱮᱦᱮᱧ ᱜᱮᱵᱤᱱ ᱮᱢᱟᱞᱤᱧᱟ᱾ ᱮᱢᱟ ᱵᱤᱱᱟᱹᱧ ᱞᱟᱹᱭ ᱠᱮᱫ᱾ ᱴᱷᱤᱠ ᱜᱮᱭᱟ᱾ ᱠᱟᱹᱢᱤ ᱵᱤᱱ᱾ ᱜᱚᱢᱠᱮ, ᱟᱹᱵᱤᱱ ᱫᱚ ᱱᱚᱣᱟ ᱨᱟᱥᱛᱟ ᱨᱤᱱᱤᱡ ᱠᱚᱱᱴᱨᱟᱠᱴᱚᱨ? ᱦᱮᱸ, ᱱᱚᱣᱟ ᱥᱚᱲᱚᱠ ᱨᱮ ᱤᱧ ᱜᱮ ᱦᱟᱸᱜ ᱠᱚᱱᱴᱨᱟᱠᱴᱚᱨ, ᱤᱧ ᱜᱮ ᱦᱟᱸᱜ ᱱᱚᱣᱟ ᱠᱚᱫᱚᱧ ᱵᱮᱱᱟᱣ ᱦᱚᱪᱚᱭᱟ᱾ ᱟᱪᱪᱷᱟ, ᱟᱪᱪᱷᱟ, ᱟᱪᱪᱷᱟ᱾ ᱠᱟᱹᱢᱤ ᱠᱚ ᱴᱷᱤᱠ ᱴᱷᱟᱠ ᱜᱮ ᱢᱚᱴᱟᱢᱩᱴᱤ ᱪᱟᱹᱞᱩ ᱟᱠᱟᱱᱟ ᱯᱟᱞᱮ? ᱴᱷᱤᱠ ᱴᱷᱟᱠ ᱢᱚᱴᱟᱢᱩᱴᱤ ᱪᱟᱹᱞᱩ ᱠᱟᱛᱷᱟ ᱦᱩᱭᱩᱜ ᱠᱟᱱᱟ, ᱵᱩᱡᱷᱟᱹᱣ ᱥᱮ? ᱦᱳᱭ, ᱦᱳᱭ᱾ ᱟᱫᱚ ᱱᱚᱜᱼᱚᱭ ᱱᱚᱰᱮ, ᱱᱚᱜᱼᱚᱭ ᱱᱚᱣᱟ ᱠᱟᱹᱴᱤᱡ ᱠᱷᱟᱬᱟ ᱟᱠᱟᱱᱟ᱾ ᱦᱳᱭ, ᱦᱳᱭ᱾ ᱱᱤᱛ ᱦᱟᱸᱜ ᱨᱤᱯᱮᱭᱟᱨᱤᱝ ᱠᱟᱹᱢᱤ ᱪᱟᱹᱞᱩ ᱟᱠᱟᱱᱟ᱾ ᱟᱪᱪᱷᱟ, ᱟᱪᱪᱷᱟ᱾ ᱢᱟᱲᱟᱝ ᱫᱷᱟᱣ ᱦᱚᱸ ᱟᱹᱞᱤᱧ ᱜᱮᱞᱤᱧ ᱠᱟᱹᱢᱤ ᱞᱮᱜᱼᱟ᱾ ᱢᱟᱲᱟᱝ ᱫᱷᱟᱣ ᱦᱚᱸ ᱟᱵᱮᱱ ᱜᱮᱵᱮᱱ ᱠᱟᱹᱢᱤ ᱟᱠᱟᱫᱼᱟ? ᱟᱫᱚ ᱠᱟᱹᱴᱤᱡ ᱱᱚᱣᱟ ᱠᱚ ᱠᱷᱟᱬᱟ ᱧᱚᱜ ᱮᱱᱛᱮ ᱱᱚᱣᱟ ᱠᱚ ᱫᱩᱥᱨᱟᱹ ᱦᱟᱸᱜ ᱛᱮᱦᱮᱧ ᱠᱟᱹᱢᱤ ᱧᱚᱜ ᱦᱩᱭᱩᱜ ᱠᱟᱱᱟ᱾ ᱟᱪᱪᱷᱟ, ᱠᱚᱱᱴᱨᱟᱠᱴᱚᱨ ᱵᱟᱹᱵᱩ, ᱦᱮᱸ᱾ ᱢᱤᱫᱴᱟᱝ ᱠᱟᱛᱷᱟ ᱟᱹᱞᱤᱧ ᱵᱟᱹᱞᱤᱧ ᱵᱩᱡᱷᱟᱹᱣ ᱫᱟᱲᱮᱭᱟᱜ᱾ ᱡᱚ ᱫᱤᱱ ᱠᱟᱞᱚᱢ ᱢᱟ ᱟᱹᱵᱤᱱ ᱜᱮᱵᱤᱱ ᱠᱟᱹᱢᱤ ᱦᱚᱪᱚ ᱠᱮᱫ᱾ ᱟᱹᱞᱤᱧ ᱜᱮ᱾ ᱱᱩᱠᱩ ᱦᱚᱲ ᱠᱚᱜᱮ ᱵᱤᱱ ᱠᱟᱹᱢᱤ ᱦᱚᱪᱚ ᱠᱮᱫ ᱠᱚᱣᱟ᱾ ᱱᱩᱠᱩ ᱠᱚᱜᱮ᱾ ᱟᱪᱪᱷᱟ, ᱫᱤᱱ ᱠᱟᱞᱚᱢ ᱡᱩᱫᱤ ᱠᱟᱹᱢᱤᱭᱮᱱᱟ, ᱱᱮᱥ ᱛᱮᱫᱚ ᱪᱤᱠᱟᱹᱛᱮ ᱱᱚᱣᱟ ᱠᱚᱫᱚ ᱰᱷᱚᱰᱟ ᱰᱷᱤᱯᱟᱹ ᱪᱟᱵᱟᱭᱮᱱᱟ? ᱚᱱᱟ ᱠᱟᱛᱷᱟ ᱪᱮᱫ ᱵᱤᱱ ᱞᱟᱹᱭᱮᱜᱼᱟ? ᱢᱟᱱᱮ ᱱᱚᱜᱼᱚᱭ ᱡᱮ ᱫᱟᱜᱮᱜᱼᱟᱭ ᱵᱟᱝᱟ? ᱦᱮᱸ, ᱦᱮᱸ᱾ ᱫᱟᱜ ᱞᱮᱠᱷᱟᱱ ᱠᱟᱹᱴᱤᱡ ᱫᱟᱵᱟᱣ ᱧᱚᱜᱚᱜ ᱜᱮᱭᱟ, ᱚᱱᱟ ᱠᱷᱟᱹᱛᱤᱨ ᱫᱟᱵᱟᱣ ᱧᱚᱜ ᱮᱱᱟ᱾ ᱫᱩᱥᱨᱟᱹ ᱚᱱᱟ ᱫᱚ ᱦᱟᱥᱟ ᱥᱮ ᱵᱟᱹᱞᱤᱢ ᱧᱟᱢ ᱠᱮᱜᱼᱟ? ᱵᱟᱝᱟ, ᱱᱚᱣᱟ ᱫᱚ ᱦᱟᱥᱟ ᱥᱮ ᱵᱟᱹᱞᱤᱢ ᱧᱟᱢ ᱠᱮᱜᱼᱟ, ᱱᱚᱣᱟ ᱯᱤᱪ ᱥᱚᱲᱚᱠ ᱫᱚ᱾ ᱡᱮ ᱫᱟᱜ ᱞᱮᱠᱷᱟᱱ ᱫᱚ ᱱᱚᱰᱮ ᱫᱚ ᱫᱟᱵᱟᱜᱼᱟ, ᱦᱮᱸ? ᱟᱫᱚ ᱟᱹᱵᱤᱱ ᱪᱮᱫ ᱵᱤᱱ ᱞᱟᱹᱭᱮᱜᱼᱟ, ᱵᱟᱝ ᱫᱟᱵᱟᱜᱼᱟ? ᱯᱤᱪ ᱥᱚᱲᱚᱠ ᱫᱚ ᱪᱤᱠᱟᱹᱛᱮ ᱫᱟᱵᱟᱜᱼᱟ? ᱡᱩᱫᱤ ᱟᱹᱵᱤᱱ ᱵᱮᱥ ᱵᱤᱱ ᱠᱟᱹᱢᱤᱭᱟ ᱚᱱᱟ ᱯᱤᱪ ᱥᱚᱲᱚᱠ, ᱮᱱᱠᱷᱟᱱ ᱫᱟᱵᱟᱜᱼᱟ ᱪᱤᱠᱟᱹᱛᱮ? ᱠᱟᱛᱷᱟ ᱟᱸᱡᱚᱢ ᱵᱤᱱ, ᱠᱟᱛᱷᱟ ᱟᱸᱡᱚᱢ ᱵᱤᱱ, ᱠᱟᱛᱷᱟ ᱫᱚ ᱦᱩᱭᱩᱜ ᱠᱟᱱᱟ, ᱱᱚᱣᱟ ᱫᱚ ᱟᱞᱮᱭᱟᱜ ᱢᱤᱫᱴᱮᱱ ᱥᱤᱥᱴᱮᱢ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱫᱤᱱ ᱠᱟᱞᱚᱢ ᱞᱤᱧ ᱠᱟᱹᱢᱤ ᱠᱮᱜᱼᱟ, ᱱᱤᱭᱟᱹ ᱫᱷᱟᱣ ᱛᱮᱫᱚ ᱫᱟᱵᱟᱜᱼᱟ, ᱱᱤᱭᱟᱹ ᱫᱷᱟᱣ ᱞᱤᱧ ᱠᱟᱹᱢᱤᱭᱟ, ᱠᱟᱞᱚᱢ ᱛᱮ ᱫᱟᱵᱟᱜᱼᱟ, ᱠᱟᱞᱚᱢ ᱟᱨᱦᱚᱸ ᱞᱤᱧ ᱠᱟᱹᱢᱤᱭᱟ, ᱥᱟᱛᱚᱢ ᱛᱮ ᱫᱟᱵᱟᱜᱼᱟ᱾ ᱛᱟ ᱢᱟᱱᱮ ᱫᱚ ᱟᱹᱛᱩ ᱦᱚᱲ ᱠᱤ ᱱᱚᱣᱟ ᱨᱳᱰ ᱨᱮ ᱡᱟᱦᱟᱸ ᱛᱤᱱᱟᱹᱜ ᱦᱚᱲ ᱠᱚ ᱡᱤᱣᱤ ᱟᱥᱵᱟ ᱠᱟᱱᱟ, ᱩᱱᱠᱩ ᱫᱚ ᱰᱮᱞᱤ ᱜᱮ ᱱᱚᱝᱠᱟ ᱜᱮ ᱦᱚᱭᱨᱟᱱ ᱨᱮᱜᱮ ᱠᱚ ᱛᱟᱦᱮᱱᱟ? ᱵᱟᱠᱚ ᱦᱚᱭᱨᱟᱱᱚᱜᱼᱟ, ᱢᱮᱱᱠᱷᱟᱱ ᱠᱟᱛᱷᱟ ᱟᱸᱡᱚᱢ ᱢᱮ᱾ ᱫᱟᱜ ᱵᱤᱱ ᱟᱹᱜᱩ ᱠᱟᱜ᱾ ᱫᱟᱜ ᱠᱚᱫᱚ ᱟᱹᱞᱤᱧ ᱫᱚ ᱪᱤᱠᱟᱹ ᱛᱮᱞᱤᱧ ᱟᱹᱜᱩᱭᱟ? ᱫᱟᱜ ᱢᱟ ᱟᱹᱵᱤᱱ ᱜᱮᱵᱤᱱ ᱫᱚᱦᱚ ᱠᱟᱛᱷᱟ ᱦᱩᱱᱟᱹᱝ᱾ ᱟᱪᱪᱷᱟ, ᱠᱟᱛᱷᱟ ᱫᱚ ᱦᱩᱭᱩᱜ ᱠᱟᱱᱟ, ᱵᱩᱡᱷᱟᱹᱣ ᱥᱮ, ᱠᱟᱹᱢᱤᱴᱟ ᱫᱤᱱ ᱪᱟᱹᱞᱩᱜᱼᱟ᱾ ᱱᱚᱣᱟ ᱱᱚᱝᱠᱟ ᱥᱤᱥᱴᱮᱢ ᱪᱟᱹᱞᱩᱜ ᱠᱷᱟᱱ ᱠᱟᱹᱢᱤ ᱫᱤᱱ ᱪᱟᱹᱞᱩᱜᱼᱟ, ᱠᱟᱹᱢᱤ ᱫᱤᱱ ᱪᱟᱹᱞᱩᱭᱮᱱ ᱠᱷᱟᱱ ᱱᱩᱠᱩ ᱡᱮ ᱱᱩᱠᱩ ᱠᱚ ᱡᱚᱢᱟᱜ ᱠᱚ ᱧᱟᱢ ᱠᱮᱜᱼᱟ, ᱚᱱᱟ ᱥᱟᱞᱟᱜ ᱛᱮ ᱟᱹᱞᱤᱧᱟᱜ ᱞᱟᱡ ᱦᱚᱸ ᱠᱟᱹᱴᱤᱡ ᱢᱟᱨᱟᱝ ᱧᱚᱜ ᱮᱱᱟ᱾ ᱞᱟᱡ ᱦᱚᱸ ᱢᱟᱨᱟᱝᱚᱜᱼᱟ? ᱦᱳᱭ᱾ ᱦᱮᱛᱮᱭᱟ, ᱡᱚᱢ ᱡᱚᱢ ᱛᱮᱢᱟ ᱞᱟᱡ ᱢᱟ ᱛᱟᱢ ᱯᱷᱩᱞᱟᱹᱣ ᱛᱮ ᱴᱷᱩᱜ ᱞᱟᱹᱜᱤᱫ ᱛᱟᱢ, ᱦᱮᱸ? ᱟᱨᱦᱚᱸ ᱛᱤᱱᱟᱹᱜ ᱮᱢ ᱡᱚᱢ ᱠᱷᱟᱱ ᱟᱢᱟᱜ ᱫᱚ ᱢᱚᱱᱮ ᱢᱟᱱᱟᱜ ᱛᱟᱢᱟ᱾ ᱴᱷᱩ ᱫᱚ ᱵᱟᱝ ᱴᱷᱩᱜᱼᱟ, ᱱᱚᱣᱟ ᱫᱚ ᱢᱤᱫᱴᱮᱱ ᱵᱞᱟᱰᱟᱨ ᱠᱟᱱᱟ, ᱵᱩᱡᱷᱟᱹᱣ ᱪᱮ? ᱵᱞᱟᱰᱟᱨ᱾ ᱱᱚᱣᱟ ᱫᱚ ᱮᱥᱮᱫ ᱟᱠᱟᱱᱟ, ᱢᱤᱫᱴᱮᱱ ᱟᱹᱞᱤᱧᱟᱜ ᱚᱠᱟ ᱡᱮ ᱦᱟᱨᱛᱟ, ᱚᱱᱟ ᱟᱹᱰᱤ ᱢᱚᱴᱟ ᱧᱚᱜ ᱜᱮᱭᱟ᱾ ᱟᱪᱪᱷᱟ, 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 ᱟᱪᱪᱷᱟ᱾ ᱩᱱ ᱞᱚᱜᱚᱱ ᱫᱚ ᱵᱟᱝ ᱴᱷᱩᱜᱼᱟ, ᱡᱮᱛᱤᱧ ᱡᱚᱢ ᱨᱮᱦᱚᱸ᱾ ᱦᱳᱭ, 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 ᱦᱳᱭ᱾ ᱦᱳᱭ᱾ ᱦᱮᱛᱮ, ᱥᱚᱨᱠᱟᱨ ᱴᱷᱮᱱ ᱠᱷᱚᱱ ᱯᱩᱭᱥᱟᱹ ᱯᱮ ᱟᱹᱜᱩᱭᱮᱫᱼᱟ, ᱦᱮᱸ? ᱥᱚᱨᱠᱟᱨ ᱴᱷᱮᱱ ᱠᱷᱚᱱ ᱯᱩᱭᱥᱟᱹ ᱟᱹᱜᱩ ᱠᱟᱛᱮ ᱦᱚᱨ ᱯᱮ ᱵᱮᱱᱟᱣᱮᱫᱼᱟ, ᱥᱚᱨᱠᱟᱨᱟᱜ ᱦᱚᱨ ᱵᱮᱥ ᱧᱚᱜ ᱯᱮ ᱵᱮᱱᱟᱣᱟ ᱦᱩᱱᱟᱹᱝ᱾ ᱟᱯᱮ ᱫᱚ ᱵᱟᱝᱟ, ᱰᱷᱚᱰᱟ ᱰᱷᱤᱯᱟᱹ ᱟᱨᱦᱚᱸ ᱵᱟᱨ ᱪᱟᱸᱫᱚ ᱜᱟᱱ ᱦᱩᱭ ᱞᱮᱱᱠᱷᱟᱱ ᱜᱮ ᱱᱚᱣᱟ ᱠᱚ ᱪᱚᱴᱟᱜ ᱪᱟᱵᱟᱜ ᱠᱟᱱᱟ᱾ ᱪᱮᱫ ᱯᱮ ᱪᱟᱹᱞᱩ ᱟᱠᱟᱫᱼᱟ ᱢᱟᱥᱮ ᱱᱚᱰᱮ? ᱪᱤᱠᱟᱹᱭᱮᱱᱟ? ᱟᱢᱟᱜ ᱫᱚ ᱪᱮᱫ ᱮᱴᱠᱮᱴᱚᱬᱮ ᱚᱸᱰᱮ ᱠᱷᱚᱱ? ᱮᱴᱠᱮᱴᱚᱬᱮ ᱚᱰᱚᱠ ᱟᱠᱟᱱᱟ᱾ ᱪᱮᱫ ᱮᱴᱠᱮᱴᱚᱬᱮ? ᱮᱴᱠᱮᱴᱚᱬᱮ ᱦᱩᱭᱩᱜ ᱠᱟᱱᱟ, ᱱᱚᱣᱟ ᱯᱤᱪ ᱥᱚᱲᱚᱠ ᱨᱮ ᱥᱟᱜᱟᱫ ᱚᱢᱚᱱᱚᱜ ᱠᱟᱱᱟ᱾ ᱯᱤᱪ ᱥᱚᱲᱚᱠ ᱨᱮ ᱥᱟᱜᱟᱫ? ᱯᱤᱪ ᱥᱚᱲᱚᱠ ᱨᱮ ᱥᱟᱜᱟᱫ᱾ ᱚᱠᱟ ᱨᱮᱭᱟᱢ ᱧᱮᱞ ᱠᱮᱫ? ᱵᱟᱝᱟ, ᱵᱟᱝᱟ, ᱤᱧ ᱫᱮᱠᱷᱟᱣ ᱟᱢᱟ᱾ ᱫᱮᱞᱟ ᱥᱮ ᱦᱤᱡᱩᱜ ᱢᱮ, ᱵᱟᱠᱷᱟᱱ ᱤᱧ ᱫᱮᱠᱷᱟᱣ ᱟᱢ ᱠᱟᱱᱟ᱾ ᱫᱟᱫᱟ, ᱟᱸᱡᱚᱢ ᱢᱮ᱾ ᱱᱩᱭ ᱥᱮ ᱡᱟᱦᱟᱸ ᱞᱤᱧ ᱠᱟᱹᱢᱤᱭᱟ, ᱢᱩᱡᱽᱨᱤ ᱯᱩᱭᱥᱟᱹ ᱦᱚᱸ ᱵᱟᱭ ᱮᱢᱟᱞᱤᱧ ᱠᱟᱱᱟ᱾ ᱦᱮᱸ ᱛᱤᱭᱟ, ᱱᱩᱠᱤᱱ ᱡᱟᱦᱟᱸᱢ ᱠᱷᱟᱴᱟᱣᱮᱫ ᱠᱤᱱᱟ, ᱢᱩᱡᱽᱨᱤ ᱯᱩᱭᱥᱟᱹ ᱦᱚᱸ ᱛᱚᱵᱮ ᱵᱟᱢ ᱮᱢᱟ ᱠᱤᱱ ᱠᱟᱱᱟ, ᱵᱟᱝ ᱥᱮ? ᱢᱩᱡᱽᱨᱤ ᱯᱩᱭᱥᱟᱹ? ᱦᱳᱭ᱾ ᱭᱟ, ᱵᱟᱹᱠᱤᱱ ᱠᱟᱹᱢᱤ ᱠᱟᱜ ᱛᱮ ᱵᱟᱹᱧ ᱮᱢ ᱠᱟᱜ᱾ ᱪᱮᱫ ᱞᱮᱠᱟ ᱨᱮ ᱵᱟᱝᱟ? ᱢᱤᱫ ᱥᱚᱯᱛᱟᱦᱚ ᱜᱟᱱ ᱦᱩᱭᱮᱱᱟ ᱠᱟᱹᱢᱤᱭᱮᱫ ᱞᱤᱧ, ᱫᱤᱱ ᱜᱮᱞᱤᱧ ᱠᱚᱭᱮ ᱠᱟᱱᱟ 200 ᱴᱟᱠᱟ᱾ ᱩᱱᱤ ᱠᱩᱞᱤ ᱢᱮ, ᱮᱢ ᱠᱟᱜ ᱢᱤᱭᱟᱹᱧ ᱥᱮ ᱵᱤᱴᱤ? ᱵᱟᱝᱟ᱾ ᱦᱮᱸ ᱛᱤᱭᱟ, ᱮᱲᱮ ᱵᱷᱩᱲᱩᱡ ᱠᱟᱛᱮ ᱱᱚᱰᱮᱢ ᱠᱟᱹᱢᱤ ᱦᱚᱪᱚᱭᱮᱜᱼᱟ, ᱱᱩᱠᱤᱱᱟᱜ ᱯᱩᱭᱥᱟᱹ ᱦᱚᱸ ᱟᱢ ᱜᱮᱢ ᱡᱚᱢᱮᱜᱼᱟ, ᱦᱮᱸ? ᱵᱟᱝᱟ, ᱮ ᱵᱤᱴᱤ, ᱥᱟᱵᱮ ᱵᱤᱱ ᱥᱮ, ᱥᱟᱵᱮ ᱵᱤᱱ ᱱᱩᱭ ᱫᱚ᱾ ᱪᱮᱫ ᱯᱮ ᱪᱤᱠᱟᱹᱭᱟ? ᱪᱮᱫ ᱯᱮ ᱪᱤᱠᱟᱹᱭᱟ? ᱥᱟᱵᱮ ᱵᱤᱱ ᱥᱮ᱾ ᱪᱮᱫ? ᱵᱟᱯᱟᱨᱮ, ᱪᱮᱫ ᱢᱟᱲ! ᱱᱚᱝᱠᱟᱱ ᱢᱟᱲ ᱫᱚ ᱛᱤᱥ ᱨᱮᱦᱚᱸ ᱵᱟᱹᱧ ᱧᱮᱞᱟᱱ ᱛᱟᱦᱮᱸᱫ᱾ ᱥᱟᱱᱟᱢ ᱠᱚᱱᱴᱨᱟᱠᱴᱚᱨ ᱠᱚ ᱡᱟᱦᱟᱸᱭ ᱡᱩᱫᱤ ᱤᱧ ᱞᱮᱠᱟᱱ ᱠᱚ ᱢᱮᱱᱟᱜ ᱯᱮᱭᱟ ᱟᱨ ᱥᱚᱲᱚᱠ ᱠᱚᱯᱮ ᱠᱟᱹᱢᱤ ᱦᱚᱪᱚᱭᱮᱫᱼᱟ, ᱠᱟᱹᱢᱤ ᱯᱮ, ᱵᱷᱟᱹᱜᱤ ᱧᱚᱜ ᱠᱟᱹᱢᱤ ᱦᱚᱪᱚᱭ ᱯᱮ, ᱡᱮᱢᱚᱱ ᱯᱤᱪ ᱥᱚᱲᱚᱠ ᱨᱮ ᱥᱟᱜᱟᱫ ᱟᱞᱚ ᱚᱢᱚᱱᱚᱜ ᱢᱟ᱾